ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱡᱚᱭᱚᱱᱛᱤ ᱢᱩᱨᱢᱩ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱯᱷᱨᱟᱱᱥ ᱫᱤᱥᱚᱢ ᱥᱟᱸᱜᱷᱟᱨ ᱥᱟᱹᱛ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱚᱝᱡᱩᱠᱛᱚ ᱟᱨᱚᱵ ᱟᱢᱤᱨᱥᱟᱦᱤ ᱥᱟᱸᱜᱷᱟᱨ ᱫᱤᱥᱟᱹ ᱛᱮᱦᱮᱧ ᱚᱸᱰᱮᱭ ᱥᱮᱴᱮᱨ ᱟᱠᱟᱱᱟ᱾ ᱱᱚᱣᱟ ᱫᱚ ᱢᱟᱱᱚᱛᱟᱱ ᱢᱳᱫᱤᱭᱟᱜ ᱢᱚᱬᱮᱭᱟᱱᱟᱜ ᱥᱚᱝᱡᱩᱠᱛᱚ ᱟᱨᱚᱵ ᱟᱢᱤᱨᱥᱟᱦᱤ ᱫᱤᱥᱚᱢ ᱥᱟᱸᱜᱷᱟᱨ ᱠᱟᱱᱟ᱾ ᱥᱚᱝᱡᱩᱠᱛᱚ ᱟᱨᱚᱵ ᱟᱢᱤᱨᱥᱟᱦᱤ ᱨᱤᱱᱤᱡ ᱫᱤᱥᱚᱢ ᱜᱚᱢᱠᱮ ᱢᱟᱱᱚᱛᱟᱱ ᱥᱮᱠᱷ ᱢᱚᱦᱚᱢᱢᱚᱫᱽ ᱵᱤᱱ ᱡᱟᱭᱮᱫ ᱟᱞ ᱱᱟᱦᱤᱭᱟᱱ ᱥᱟᱞᱟᱜ ᱢᱟᱱᱚᱛᱟᱱ ᱱᱚᱨᱮᱱᱫᱨᱚ ᱢᱳᱫᱤ ᱫᱚ ᱫᱩᱲᱩᱵ ᱧᱟᱯᱟᱢ ᱠᱟᱛᱮ ᱱᱚᱣᱟ ᱠᱤᱱ ᱫᱤᱥᱚᱢ ᱛᱟᱞᱟᱨᱮ ᱵᱟᱹᱱᱤᱡᱽ ᱵᱮᱯᱟᱨ, ᱵᱤᱱᱤᱭᱳᱜᱽ, ᱫᱳᱜ ᱫᱟᱨᱟᱢ ᱴᱷᱟᱶ ᱟᱨ ᱟᱭᱢᱟ ᱠᱳᱣᱥᱚᱞᱟᱱᱟᱜ ᱚᱝᱥᱤᱫᱟᱨᱤᱛᱛᱚ ᱤᱫᱤ ᱠᱟᱛᱮ ᱦᱚᱸ ᱜᱟᱞᱢᱟᱨᱟᱣ ᱦᱩᱭᱩᱜᱼᱟ ᱢᱮᱱᱛᱮ ᱟᱭ ᱩᱢᱟᱹᱱᱚᱜ ᱠᱟᱱᱟ᱾ ᱯᱚᱱᱚᱛ ᱯᱚᱧᱪᱟᱭᱮᱛ ᱵᱟᱪᱷᱱᱟᱣ ᱚᱠᱛᱮ ᱦᱤᱯᱤᱥᱠᱟᱹ ᱜᱷᱚᱴᱚᱱ ᱛᱮ ᱜᱚᱡ ᱟᱠᱟᱱ ᱡᱟᱦᱟᱸᱭ ᱨᱟᱡᱽᱟᱹᱨᱤ ᱫᱚᱞ ᱨᱮᱱ ᱠᱟᱹᱢᱤᱭᱟᱹ ᱠᱚᱣᱟᱜ ᱧᱩᱛᱩᱢ ᱞᱤᱥᱴ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦᱟᱣᱟᱜ ᱛᱤᱨᱮ ᱮᱢ ᱪᱟᱞ ᱟᱠᱟᱱᱟ, ᱚᱱᱟ ᱞᱤᱥᱴ ᱨᱮ ᱥᱟᱥᱚᱱᱤᱭᱟᱹ ᱫᱚᱞ ᱢᱮᱱᱮᱫ ᱛᱨᱤᱱᱚᱢᱩᱞ ᱠᱚᱝᱜᱨᱮᱥ ᱥᱟᱯᱚᱴᱤᱭᱟᱹ ᱠᱚᱣᱟᱜ ᱧᱩᱛᱩᱢ ᱦᱚᱸ ᱢᱮᱱᱟᱜ ᱟᱠᱟᱫᱟ ᱢᱮᱱᱛᱮ ᱵᱤᱡᱮᱯᱤ ᱨᱤᱱᱤᱡ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱛᱮᱦᱮᱧ ᱠᱳᱞᱠᱟᱛᱟ ᱨᱮ ᱠᱷᱚᱵᱚᱨᱤᱭᱟᱹ ᱠᱚ ᱴᱷᱮᱱ ᱮ ᱥᱚᱫᱚᱨ ᱟᱠᱟᱫᱟ᱾ ᱵᱷᱳᱴ ᱚᱠᱛᱮ ᱟᱨ ᱛᱟᱭᱚᱢ ᱠᱮᱱᱫᱨᱤᱭᱚ ᱫᱳᱜ ᱫᱟᱨᱟᱢ ᱯᱷᱟᱹᱫ ᱯᱚᱱᱚᱛ ᱨᱮ ᱢᱮᱱᱟᱜ ᱟᱠᱟᱫ ᱠᱚᱛᱮ ᱜᱮ ᱦᱤᱯᱤᱥᱠᱟᱹ ᱟᱨ ᱜᱚᱡ ᱢᱟᱹᱱᱢᱤᱭᱟᱜ ᱜᱚᱡ ᱜᱚᱯᱚᱡ ᱠᱤᱪᱷᱩ ᱜᱟᱱ ᱨᱮᱦᱚᱸ ᱠᱚᱢ ᱟᱠᱟᱱᱟ, ᱡᱟᱦᱟᱸ ᱯᱚᱨᱤᱥᱛᱷᱤᱛᱤ ᱪᱮᱛᱟᱱ ᱠᱮᱱᱫᱨᱤᱭᱚ ᱥᱚᱨᱟᱥᱴᱨᱚ ᱢᱚᱱᱛᱨᱤᱭᱟᱜ ᱱᱚᱡᱚᱨ ᱢᱮᱱᱟᱜ ᱟᱠᱟᱫ ᱜᱮᱭᱟ᱾ ᱟᱨ ᱡᱷᱚᱛᱚᱢ ᱞᱮᱠᱟᱱ ᱜᱚᱡ ᱜᱚᱯᱚᱡ ᱜᱷᱚᱴᱚᱱ ᱜᱮ ᱟᱹᱰᱤ ᱫᱩᱠ ᱟᱱᱟᱜ ᱠᱟᱱᱟ ᱧᱩᱢ ᱠᱟᱛᱮ ᱥᱩᱠᱟᱱᱛᱚ ᱢᱚᱡᱩᱢᱫᱟᱨ ᱫᱚ ᱯᱚᱱᱚᱛ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱚᱱᱟ ᱦᱟᱹᱯᱤᱫ ᱠᱟᱜ ᱞᱟᱹᱜᱤᱫ ᱦᱚᱸ ᱩᱱᱤᱭ ᱫᱳ ᱫᱮᱞᱟ ᱠᱟᱣᱫᱮᱭᱟ᱾ ᱛᱨᱤᱱᱚᱢᱩᱞ ᱠᱚᱝᱜᱨᱮᱥ ᱨᱤᱱᱤᱡ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭᱟᱜ ᱟᱫᱟᱞᱚᱛ ᱢᱮᱱᱮᱫ ᱠᱳᱨᱴ ᱫᱤᱥᱟᱹ ᱠᱟᱛᱮ ᱵᱮᱵᱟᱹᱲᱤᱡ ᱠᱟᱛᱷᱟ ᱞᱟᱹᱭ ᱨᱮ ᱥᱩᱠᱟᱱᱛᱚ ᱢᱚᱡᱩᱢᱫᱟᱨ ᱫᱚ ᱟᱹᱰᱤ ᱠᱚᱲᱨᱟ ᱨᱚᱲ ᱫᱟᱨᱟᱢ ᱛᱩᱞᱩᱡ ᱮ ᱢᱮᱱ ᱟᱠᱟᱫᱟ ᱡᱮ ᱫᱟᱨᱟᱭ ᱠᱟᱱ ᱪᱟᱸᱫᱚ ᱜᱮ ᱚᱢᱤᱛ ᱥᱟᱦ ᱥᱮ ᱥᱚᱨᱟᱥᱴᱨᱚ ᱢᱚᱱᱛᱨᱤ ᱫᱚ ᱯᱚᱱᱚᱛ ᱛᱮ ᱦᱤᱡᱩᱜ ᱠᱟᱱᱟ ᱢᱮᱱᱛᱮ ᱦᱚᱸ ᱩᱱᱤ ᱢᱮᱱ ᱟᱠᱟᱫᱟ᱾ ᱚᱱᱛᱮ ᱵᱟᱸᱠᱩᱲᱟ ᱵᱤᱥᱱᱩᱯᱩᱨ ᱵᱤᱡᱮᱯᱤ ᱨᱤᱱᱤᱡ ᱮᱢᱯᱤ ᱥᱚᱢᱤᱛᱨᱚ ᱠᱷᱟᱸ ᱦᱚᱸ ᱚᱵᱷᱤᱥᱮᱠ ᱵᱚᱱᱫᱳᱯᱟᱫᱽᱫᱷᱟᱭᱟᱜ ᱠᱳᱨᱴ ᱫᱤᱥᱟᱹ ᱠᱟᱛᱮ ᱵᱤᱪᱟᱹᱨ ᱯᱟᱱᱛᱷᱟ ᱪᱮᱛᱟᱱ ᱟᱡᱟᱜ ᱵᱟᱝ ᱠᱩᱥᱤ ᱠᱟᱛᱷᱟ ᱨᱚᱲ ᱦᱚᱛᱮᱛᱮ ᱩᱱᱤᱭᱟᱜ ᱞᱳᱠᱥᱚᱵᱷᱟ ᱨᱮᱭᱟᱜ ᱥᱚᱦᱮᱫᱟᱱ ᱴᱷᱟᱶ ᱠᱷᱟᱹᱨᱤᱡ ᱠᱟᱜ ᱞᱟᱹᱜᱤᱫ ᱞᱳᱠᱥᱚᱵᱷᱟ ᱨᱤᱱᱤᱡ ᱢᱮᱦᱢᱟᱱ ᱥᱯᱤᱠᱟᱨ ᱴᱷᱮᱱ ᱵᱮᱣᱨᱟᱭ ᱮᱢ ᱪᱟᱞ ᱟᱠᱟᱫᱟ᱾ ᱥᱩᱢᱤᱛᱨᱟ ᱠᱷᱟᱸ ᱫᱚ ᱢᱮᱭᱟᱝ ᱚᱛᱮᱢᱟᱦᱟ ᱦᱤᱞᱳᱜ ᱱᱚᱣᱟ ᱤᱫᱤ ᱠᱟᱛᱮ ᱚᱵᱷᱤᱥᱮᱠ ᱵᱚᱱᱫᱳᱯᱟᱫᱽᱫᱷᱟᱭ ᱵᱤᱨᱩᱫᱽ ᱨᱮ ᱮᱯᱷᱟᱭᱟᱨ ᱢᱮᱱᱛᱮ ᱦᱚᱸᱭ ᱥᱚᱫᱚᱨ ᱟᱠᱟᱫᱟ᱾ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱫᱟᱹᱠᱷᱤᱞ ᱟᱠᱟᱫ ᱵᱟᱹᱪᱷᱨᱤ ᱥᱟᱠᱟᱢ ᱛᱩᱞᱟᱹᱣ ᱨᱮᱭᱟᱜ ᱢᱩᱪᱟᱹᱫ ᱢᱟᱦᱟ ᱨᱮ ᱛᱮᱦᱮᱧ ᱵᱤᱡᱮᱯᱤ ᱵᱤᱠᱚᱞᱯᱚ ᱯᱨᱟᱨᱛᱷᱤ ᱨᱚᱛᱷᱤᱱᱫᱨᱚ ᱵᱚᱥᱩ ᱟᱡᱟᱜ ᱵᱟᱹᱪᱷᱨᱤ ᱥᱟᱠᱟᱢ ᱮ ᱛᱩᱞᱟᱹᱣ ᱠᱮᱫ ᱨᱮ ᱫᱟᱨᱟᱠᱟᱱ ᱯᱚᱱᱚᱛ ᱢᱟᱰᱮᱨ ᱨᱮᱭᱟᱜ ᱵᱟᱪᱷᱱᱟᱣ ᱫᱚ ᱵᱟᱝ ᱡᱟᱹᱨᱩᱲᱟ ᱟᱨ ᱱᱚᱣᱟ ᱦᱚᱛᱮᱛᱮ ᱛᱨᱤᱱᱚᱢᱩᱞ ᱠᱚᱝᱜᱨᱮᱥ ᱟᱨ ᱵᱤᱡᱮᱯᱤ ᱨᱮᱱ ᱡᱷᱚᱛᱚ ᱯᱨᱟᱨᱛᱷᱤ ᱜᱮ ᱵᱤᱱᱟᱹ ᱵᱷᱳᱴ ᱛᱮᱠᱚ ᱡᱤᱛᱠᱟᱹᱨᱚᱜᱼᱟ᱾ ᱯᱚᱪᱷᱤᱢ ᱵᱟᱝᱞᱟ ᱠᱷᱚᱱ ᱯᱚᱱᱚᱛ ᱢᱟᱰᱮᱨ ᱨᱮ ᱛᱨᱤᱱᱚᱢᱩᱞ ᱠᱚᱝᱜᱨᱮᱥ ᱨᱮᱱ ᱰᱮᱨᱮᱠ ᱳᱵᱨᱟᱭᱮᱱ, ᱥᱩᱠᱷᱮᱱᱫᱩ ᱥᱮᱠᱷᱚᱨ ᱨᱟᱭ, ᱫᱳᱞᱟ ᱥᱮᱱ, ᱚᱫᱽᱫᱷᱟᱯᱚᱠ ᱥᱟᱢᱤᱨᱩᱞ ᱤᱥᱞᱟᱢ, ᱯᱨᱚᱠᱟᱥ ᱵᱚᱲᱟᱭᱤᱠ ᱟᱨ ᱵᱤᱡᱮᱯᱤ ᱯᱟᱦᱴᱟ ᱠᱷᱚᱱ ᱫᱚ ᱚᱱᱚᱱᱛᱚ ᱢᱚᱦᱟᱨᱟᱡᱽ ᱛᱮᱠᱚ ᱠᱚ ᱥᱮᱱᱚᱜᱼᱟ᱾ ᱢᱮᱱ ᱛᱚᱨᱟ ᱞᱮᱠ ᱠᱟᱱᱟ, ᱱᱮᱥ ᱜᱮ ᱯᱳᱭᱞᱳ ᱯᱚᱪᱷᱤᱢ ᱵᱟᱝᱞᱟ ᱵᱤᱡᱮᱯᱤ ᱯᱟᱦᱴᱟ ᱥᱮᱫ ᱠᱷᱚᱱ ᱡᱟᱦᱟᱸᱭ ᱮᱢᱯᱤ ᱫᱚ ᱯᱚᱱᱚᱛ ᱢᱟᱰᱮᱨ ᱨᱮᱠᱚ ᱥᱮᱱᱚᱜ ᱠᱟᱱᱟ᱾ ᱱᱚᱛᱮ ᱛᱨᱤᱱᱚᱢᱩᱞ ᱠᱚᱝᱜᱨᱮᱥ ᱨᱤᱱᱤᱡ ᱞᱩᱭᱡᱤᱱᱳ ᱯᱷᱮᱞᱟᱨᱤᱭᱳ ᱟᱡᱟᱜ ᱴᱷᱟᱶ ᱠᱷᱚᱱᱮ ᱚᱪᱚᱜ ᱮᱱ ᱨᱮ ᱵᱤᱱ ᱵᱷᱳᱴ ᱛᱮ ᱫᱤᱞᱞᱤ ᱨᱤᱱᱤᱡ ᱥᱚᱢᱟᱡᱽ ᱠᱟᱹᱢᱤᱭᱟᱹ ᱥᱟᱠᱮᱛ ᱜᱳᱠᱷᱞᱮ ᱫᱚᱭ ᱡᱤᱛᱠᱟᱹᱨ ᱮᱱᱟ᱾ ᱯᱚᱱᱚᱛ ᱜᱚᱢᱠᱮ ᱢᱟᱱᱚᱛᱟᱱ ᱥᱤᱵᱤ ᱟᱱᱚᱱᱫ ᱵᱳᱥ ᱟᱡᱤᱡ ᱯᱨᱮᱥ ᱥᱚᱪᱤᱵᱽ ᱴᱷᱟᱶ ᱨᱮᱭ ᱛᱟᱦᱮᱸ ᱠᱟᱱ ᱥᱮᱠᱷᱚᱨ ᱵᱮᱱᱟᱨᱡᱤ ᱫᱚ ᱟᱡᱟᱜ ᱚᱱᱟ ᱴᱷᱟᱶ ᱠᱷᱚᱱᱮ ᱡᱤᱨᱟᱹᱣ ᱮ ᱮᱢᱟᱫᱮᱭᱟ᱾ ᱢᱟᱱᱚᱛᱟᱱ ᱥᱮᱠᱷᱚᱨ ᱵᱮᱱᱟᱨᱡᱤ ᱫᱚ ᱟᱡᱟᱜ ᱢᱟᱨᱮᱱ ᱠᱟᱹᱢᱤᱱ ᱴᱷᱟᱶ ᱛᱚᱛᱛᱷᱚ ᱥᱚᱝᱥᱠᱨᱤᱛᱤ ᱰᱤᱯᱟᱨᱴ ᱨᱮᱭ ᱥᱮᱱ ᱨᱩᱣᱟᱹᱲᱚᱜᱼᱟ ᱢᱮᱱᱛᱮ ᱦᱚᱸ ᱱᱚᱵᱟᱱᱱᱚ ᱯᱟᱦᱴᱟ ᱠᱷᱚᱱ ᱩᱪᱷᱟᱹᱱ ᱟᱠᱟᱱᱟ᱾ ᱯᱚᱧᱪᱟᱭᱮᱛ ᱵᱟᱪᱷᱱᱟᱣ ᱛᱟᱭᱚᱢ ᱦᱤᱯᱤᱥᱠᱟᱹ ᱜᱷᱚᱴᱚᱨ ᱛᱮ ᱟᱨᱦᱚᱸ ᱢᱤᱫ ᱡᱚᱱᱟᱣᱟᱜ ᱜᱩᱡᱩᱜ ᱠᱷᱚᱵᱚᱨ ᱧᱟᱢ ᱮᱱᱟ᱾ ᱫᱚᱠᱷᱤᱱ 24 ᱯᱚᱨᱜᱚᱱᱟ ᱵᱷᱟᱸᱜᱚᱲ ᱨᱮᱭᱟᱜ ᱵᱷᱳᱜᱟᱞᱤᱭᱟ ᱨᱮ ᱯᱚᱧᱪᱟᱭᱮᱛ ᱵᱟᱪᱷᱱᱟᱣ ᱨᱮᱭᱟᱜ ᱢᱟᱲᱟᱝ ᱦᱤᱞᱳᱜ ᱠᱩᱢᱚᱱᱤᱭᱟᱱ ᱠᱟᱹᱭᱫᱷᱤ ᱠᱚᱣᱟᱜ ᱡᱟᱨᱯᱟ ᱛᱮ ᱜᱷᱟᱹᱞ ᱞᱮᱱ ᱛᱨᱤᱱᱚᱢᱩᱞ ᱠᱚᱝᱜᱨᱮᱥ ᱥᱟᱯᱚᱴᱤᱭᱟᱹ ᱥᱮᱠ ᱢᱚᱥᱞᱮᱢ ᱫᱚ ᱠᱳᱞᱠᱟᱛᱟ ᱨᱮᱭᱟᱜ ᱢᱤᱫ ᱵᱮᱥᱚᱨᱠᱟᱨᱤ ᱦᱟᱥᱯᱟᱛᱟᱞ ᱨᱮᱠᱚ ᱵᱷᱚᱨᱛᱤ ᱞᱮᱫᱮ ᱨᱮ ᱩᱱᱤ ᱫᱚ ᱛᱮᱦᱮᱧ ᱚᱸᱰᱮᱭ ᱜᱚᱡ ᱟᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱱᱚᱣᱟ ᱜᱷᱚᱴᱚᱱ ᱨᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱟᱭᱮᱥᱮᱯᱷ ᱵᱤᱨᱩᱫᱽ ᱨᱮ ᱞᱟᱹᱞᱤᱪ ᱟᱠᱟᱫ ᱠᱚ ᱨᱮᱦᱚᱸ ᱟᱭᱮᱥᱮᱯᱷ ᱫᱚ ᱚᱱᱟ ᱞᱟᱹᱞᱤᱪ ᱠᱚ ᱚᱥᱤᱠᱟᱹᱨ ᱟᱠᱟᱫᱟ᱾ ᱱᱚᱛᱮ ᱫᱚᱠᱷᱤᱱ 24 ᱯᱚᱨᱜᱚᱱᱟ ᱨᱮᱱᱟᱜ ᱜᱮ ᱵᱟᱥᱚᱱᱛᱤ ᱵᱷᱚᱨᱚᱛᱜᱚᱲ ᱨᱮ ᱯᱟᱨᱚᱢᱮᱱ ᱧᱤᱫᱟᱹ ᱥᱟᱢᱤᱢ ᱥᱚᱨᱫᱟᱨ ᱧᱩᱛᱩᱢᱟᱱ ᱢᱤᱫ ᱛᱨᱤᱱᱚᱢᱩᱞ ᱠᱚᱝᱜᱨᱮᱥ ᱨᱤᱱᱤᱡ ᱠᱟᱹᱢᱤᱭᱟᱹ ᱫᱤᱥᱟᱹ ᱠᱟᱛᱮ ᱥᱮᱸᱜᱮᱞ ᱴᱩᱴᱤ ᱛᱮ ᱴᱷᱩ ᱟᱠᱟᱫᱮ ᱨᱮᱭᱟᱜ ᱠᱷᱚᱵᱚᱨ ᱧᱟᱢ ᱟᱠᱟᱱᱟ᱾ ᱴᱷᱩ ᱵᱟᱡᱟᱣ ᱟᱠᱟᱱ ᱥᱟᱢᱤᱢ ᱥᱚᱨᱫᱟᱨ ᱫᱚ ᱠᱳᱞᱠᱟᱛᱟ ᱨᱮᱭᱟᱜ ᱮᱥᱮᱥᱠᱮᱮᱢ ᱦᱟᱥᱯᱟᱛᱟᱞ ᱨᱮᱠᱚ ᱵᱷᱚᱨᱛᱤ ᱟᱠᱟᱫᱮᱭᱟ ᱢᱮᱱᱛᱮ ᱵᱟᱰᱟᱭ ᱟᱠᱟᱱᱟ᱾ ᱫᱚᱠᱷᱤᱱ 24 ᱯᱚᱨᱜᱚᱱᱟ ᱨᱮᱭᱟᱜ ᱜᱮ ᱵᱷᱟᱸᱜᱚᱲ ᱠᱟᱥᱤᱯᱩᱨ ᱛᱷᱟᱱᱟ ᱴᱚᱴᱷᱟ ᱠᱟᱴᱷᱟᱞᱤᱭᱟᱹ ᱮᱞᱟᱠᱟ ᱨᱮ ᱮᱱᱟᱝ ᱥᱮᱛᱟᱜ ᱢᱤᱫ ᱵᱮᱜᱽ ᱟᱨ ᱰᱨᱟᱢ ᱯᱮᱨᱮᱡ ᱵᱳᱢᱟ ᱚᱸᱰᱮᱱ ᱢᱟᱹᱱᱢᱤ ᱠᱚ ᱧᱮᱞ ᱧᱟᱢ ᱠᱮᱫ ᱨᱮ ᱯᱩᱞᱤᱥ ᱠᱚ ᱠᱷᱚᱵᱚᱨᱟᱫ ᱠᱚ ᱨᱮ ᱯᱩᱞᱤᱥ ᱫᱚ ᱚᱱᱟ ᱵᱳᱢᱟ ᱠᱚ ᱫᱩᱜ ᱟᱠᱟᱫᱟ ᱢᱮᱱᱛᱮ ᱠᱷᱚᱵᱚᱨ ᱧᱟᱢ ᱟᱠᱟᱱᱟ᱾ ᱚᱱᱛᱮ ᱢᱩᱨᱥᱤᱫᱟᱵᱟᱫᱽ ᱥᱟᱞᱟᱨ ᱨᱮᱭᱟᱜ ᱵᱟᱵᱞᱟ ᱟᱛᱳ ᱨᱮ ᱮᱱᱟᱝ ᱥᱮᱛᱟᱜ ᱥᱟᱭᱤᱱ ᱥᱮᱠᱷ ᱟᱨ ᱥᱟᱠᱤᱵ ᱥᱮᱠᱷ ᱧᱩᱛᱩᱢᱟᱱ ᱵᱟᱨᱭᱟ ᱜᱤᱫᱽᱨᱟᱹ ᱫᱚ ᱯᱩᱠᱷᱨᱤ ᱟᱲᱮ ᱨᱮ ᱠᱷᱮᱞ ᱡᱚᱠᱷᱮᱡ ᱵᱳᱢᱟ ᱚᱴᱮᱡ ᱛᱮᱠᱤᱱ ᱞᱚᱦᱚ ᱡᱩᱨᱤ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱩᱱᱠᱤᱱ ᱜᱤᱫᱽᱨᱟᱹ ᱫᱚ ᱦᱟᱥᱯᱟᱛᱟᱞ ᱨᱮᱠᱚ ᱵᱷᱚᱨᱛᱤ ᱟᱠᱟᱫ ᱠᱤᱱᱟ ᱟᱨ ᱯᱩᱞᱤᱥ ᱱᱚᱣᱟ ᱜᱷᱚᱴᱚᱱ ᱨᱮᱭᱟᱜ ᱛᱩᱱᱠᱷᱤ ᱛᱚᱞᱟᱥ ᱠᱚ ᱮᱛᱚᱦᱚᱵ ᱟᱠᱟᱫᱟ᱾ ᱩᱛᱛᱚᱨ ᱠᱳᱞᱠᱟᱛᱟ ᱨᱮᱭᱟᱜ ᱞᱮᱠ ᱴᱟᱣᱩᱱ ᱨᱮ ᱢᱤᱫ ᱫᱚᱢᱠᱚᱲ ᱠᱟᱹᱢᱤᱭᱟᱹ ᱜᱚᱡ ᱜᱷᱚᱴᱚᱱ ᱨᱮ ᱯᱩᱞᱤᱥ ᱫᱚ ᱟᱠᱟᱥ ᱢᱚᱞᱞᱤᱠ ᱧᱩᱛᱩᱢᱟᱱ ᱟᱨᱦᱚᱸ ᱢᱤᱫ ᱡᱚᱱᱟ ᱛᱮᱦᱮᱧ ᱠᱚ ᱛᱚᱞ ᱟᱠᱟᱫᱮᱭᱟ᱾ ᱩᱱᱤ ᱫᱚ ᱛᱮᱦᱮᱧ ᱠᱳᱞᱠᱟᱛᱟ ᱨᱮᱭᱟᱜ ᱵᱤᱫᱷᱟᱱᱱᱚᱜᱚᱨ ᱠᱳᱨᱴ ᱨᱮᱠᱚ ᱥᱟᱢᱟᱝ ᱠᱮᱫᱮ ᱨᱮ ᱵᱤᱪᱟᱹᱨᱤᱭᱟᱹ ᱫᱚ ᱩᱱᱤ 14 ᱢᱟᱦᱟ ᱞᱟᱹᱜᱤᱫ ᱯᱩᱞᱤᱥᱟᱜ ᱦᱮᱯᱟᱡᱚᱛ ᱨᱮ ᱫᱚᱦᱚ ᱨᱮᱭᱟᱜ ᱦᱩᱠᱩᱢᱮ ᱮᱢ ᱟᱠᱟᱫᱟ᱾ ᱰᱳᱢᱤᱱᱤᱠᱟ ᱨᱮ ᱯᱳᱭᱞᱳ ᱴᱮᱥᱴ ᱠᱷᱮᱞᱚᱸᱰ ᱨᱮ ᱵᱷᱟᱨᱚᱛ ᱫᱚ ᱳᱭᱮᱥᱴ ᱤᱱᱰᱤᱡᱽ ᱢᱤᱫ ᱤᱱᱤᱝᱥ ᱟᱨ 141 ᱨᱟᱱ ᱛᱮᱭ ᱯᱟᱹᱰᱩ ᱟᱠᱟᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱡᱟᱦᱟᱸᱭ ᱥᱮᱨᱮᱧ ᱨᱩᱥᱤᱠᱟ ᱠᱚ ᱥᱟᱱᱛᱟᱲᱤ ᱥᱮᱨᱮᱧ ᱚᱰᱤᱥᱚᱱ ᱨᱮ ᱥᱮᱞᱮᱫᱚᱜ ᱞᱟᱹᱜᱤᱫ ᱨᱟᱹᱥᱠᱟᱹ ᱢᱮᱱᱟᱜ ᱛᱟᱯᱮ ᱠᱷᱟᱱ, ᱩᱱᱠᱩ ᱫᱚ ᱚᱱᱞᱟᱭᱤᱱ ᱛᱮ ᱫᱚᱨᱠᱷᱟᱥᱛᱚ ᱯᱮ ᱠᱳᱞ ᱫᱟᱲᱮᱭᱟᱜᱼᱟ᱾ ᱳᱭᱮᱵᱥᱟᱭᱤᱴ ᱨᱮᱭᱟᱜ ᱫᱩᱣᱟᱹᱨ ᱡᱷᱤᱡ ᱟᱠᱟᱱᱟ᱾ ᱚᱱᱞᱟᱭᱤᱱ ᱫᱚᱨᱠᱷᱟᱥᱛᱚ ᱞᱟᱹᱜᱤᱫ ᱛᱮᱫᱚ ᱱᱚᱣᱟ ᱳᱭᱮᱵᱥᱟᱭᱤᱴ ᱠᱷᱩᱞᱟᱹᱣ ᱦᱩᱭᱩᱜᱼᱟ᱾ ᱠᱷᱩᱞᱟᱹᱣ ᱞᱟᱹᱜᱤᱫ ᱫᱚ ᱦᱩᱰᱤᱧ ᱟᱠᱷᱚᱨ ᱛᱮ ᱚᱞ ᱦᱩᱭᱩᱜᱼᱟ, mas.prasarbharati.org, mas.prasarbharati.org᱾ ᱞᱟᱹᱭᱮᱱ ᱳᱭᱮᱵᱥᱟᱭᱤᱴ ᱨᱮ ᱫᱚᱨᱠᱷᱟᱥᱛᱚ ᱫᱚ ᱞᱚᱜᱚᱱ ᱢᱟᱪᱷᱟ ᱠᱳᱞ ᱛᱟᱵᱚᱱ ᱯᱮ᱾ ᱵᱩᱴᱟᱹ ᱥᱟᱹᱦᱤᱡ ᱟᱸᱜᱚᱪ ᱞᱟᱹᱜᱤᱫ ᱫᱚ ᱥᱟᱱᱛᱟᱲᱤ ᱟᱠᱷᱲᱟ ᱨᱮ ᱦᱮᱡ ᱠᱟᱛᱮᱫ ᱦᱚᱸ ᱵᱟᱲᱟᱭ ᱡᱚᱝ ᱜᱟᱱᱚᱜᱼᱟ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱞᱚᱠᱠᱷᱚᱱ ᱢᱟᱱᱰᱤ᱾ ᱟᱞᱚ ᱯᱤᱭᱚᱢ ᱯᱤᱭᱚᱭᱟ, ᱡᱤᱣᱤ ᱟᱞᱚᱢ ᱟᱠᱟᱞ ᱨᱮᱫᱚ ᱯᱤᱭᱳ ᱱᱟᱞᱚᱢ ᱥᱟᱹᱜᱩᱱᱟ, ᱱᱮᱥ ᱟᱠᱟᱞ ᱨᱮᱫᱚ ᱯᱤᱭᱳ ᱱᱟᱞᱚᱢ ᱥᱟᱹᱜᱩᱱᱟ᱾ ᱵᱟᱹᱫᱽ ᱵᱟᱹᱭᱦᱟᱹᱲ ᱦᱩᱲᱩ ᱵᱟᱹᱱᱩᱜ, ᱵᱟᱸᱫᱽ ᱰᱟᱹᱰᱤ ᱫᱟᱜ ᱵᱟᱹᱱᱩᱜ, ᱤᱧ ᱨᱮᱱ ᱟᱭᱳ ᱵᱟᱵᱟ ᱯᱤᱭᱳ, ᱱᱮᱥ ᱟᱠᱟᱞ ᱨᱮᱫᱚ ᱯᱮᱲᱟ ᱵᱟᱹᱠᱤᱱ ᱫᱟᱨᱟᱢ ᱠᱚ, ᱱᱮᱥ ᱟᱠᱟᱞ ᱨᱮᱫᱚ ᱯᱮᱲᱟ ᱵᱟᱹᱠᱤᱱ ᱫᱟᱨᱟᱢ ᱠᱚ᱾ ᱟᱞᱚ ᱯᱤᱭᱚᱢ ᱯᱤᱭᱚᱭᱟ, ᱡᱤᱣᱤ ᱟᱞᱚᱢ ᱵᱟᱹᱲᱤᱡᱟ᱾ ᱟᱞᱚ ᱯᱤᱭᱚᱢ ᱯᱤᱭᱚᱭᱟ, ᱡᱤᱣᱤ ᱟᱞᱚᱢ ᱵᱟᱹᱲᱤᱡᱟ᱾ ᱱᱮᱥ ᱟᱠᱟᱞ ᱨᱮᱫᱚ ᱯᱤᱭᱚ ᱱᱟᱞᱚᱢ ᱥᱟᱹᱜᱩᱱᱟ, ᱱᱮᱥ ᱟᱠᱟᱞ ᱨᱮᱫᱚ ᱯᱤᱭᱚ ᱱᱟᱞᱚᱢ ᱥᱟᱹᱜᱩᱱᱟ᱾ ᱵᱟᱹᱫᱽ ᱵᱟᱹᱭᱦᱟᱹᱲ ᱦᱩᱲᱩ ᱵᱟᱹᱱᱩᱜ, ᱵᱟᱸᱫᱽ ᱰᱟᱹᱰᱤ ᱫᱟᱜ ᱵᱟᱹᱱᱩᱜ, ᱤᱧ ᱨᱮᱱ ᱟᱭᱳ ᱵᱟᱵᱟ ᱯᱤᱭᱚ, ᱱᱮᱥ ᱟᱠᱟᱞ ᱨᱮᱫᱚ ᱯᱮᱲᱟ ᱵᱟᱹᱠᱤᱱ ᱫᱟᱨᱟᱢ ᱠᱚ, ᱱᱮᱥ ᱟᱠᱟᱞ ᱨᱮᱫᱚ ᱯᱮᱲᱟ ᱵᱟᱹᱠᱤᱱ ᱫᱟᱨᱟᱢ ᱠᱚ᱾ ᱱᱮᱥ ᱟᱠᱟᱞ ᱨᱮᱫᱚ ᱯᱤᱭᱚ ᱱᱟᱞᱚᱢ ᱥᱟᱹᱜᱩᱱᱟ, ᱱᱮᱥ ᱟᱠᱟᱞ ᱨᱮᱫᱚ ᱯᱤᱭᱚ ᱱᱟᱞᱚᱢ ᱥᱟᱹᱜᱩᱱᱟ᱾ ᱰᱟᱹᱰᱤ ᱫᱟᱜ ᱵᱟᱹᱱᱩᱜ, ᱤᱧ ᱨᱮᱱ ᱟᱭᱳ ᱵᱟᱵᱟ ᱯᱤᱭᱳ ᱱᱮᱥᱟ ᱠᱟᱞ ᱨᱮᱫᱚ ᱯᱮᱲᱟ ᱵᱟᱹᱠᱤᱱ ᱫᱟᱨᱟᱢ ᱠᱚ, ᱱᱮᱥᱟ ᱠᱟᱞ ᱨᱮᱫᱚ ᱯᱮᱲᱟ ᱵᱟᱹᱠᱤᱱ ᱫᱟᱨᱟᱢ ᱠᱚ, ᱱᱮᱥᱟ ᱠᱟᱞ ᱨᱮᱫᱚ ᱯᱮᱲᱟ ᱵᱟᱹᱠᱤᱱ ᱫᱟᱨᱟᱢ ᱠᱚ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱚᱱ ᱢᱟᱱᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱱᱛᱟᱲᱤ ᱥᱟᱶᱦᱮᱫ ᱨᱮ ᱜᱳᱨᱟᱪᱟᱸᱫᱽ ᱴᱩᱰᱩᱣᱟᱜ ᱮᱱᱮᱢ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱚᱱᱚᱞ ᱦᱮᱢᱵᱽᱨᱚᱢ᱾ ᱥᱚᱱᱟ ᱥᱮᱛᱟᱜ ᱨᱮ ᱨᱩᱯᱟᱹᱨᱚ ᱨᱟᱛ, ᱛᱚᱣᱟ ᱵᱟᱦᱟ ᱛᱮᱞᱟᱝ ᱯᱟᱹᱪᱷᱲᱟᱹᱣ ᱯᱟᱹᱦᱤᱞ, ᱛᱷᱟᱹᱨᱤ ᱨᱮ ᱫᱷᱩᱯᱫᱟᱱ ᱢᱟᱹᱞᱤ ᱢᱟᱨᱥᱟᱞ, ᱥᱚᱱᱟ ᱪᱟᱢᱯᱟ ᱞᱟᱝ ᱪᱩᱢᱟᱹᱲᱟᱭᱮᱭᱟ᱾ ᱱᱚᱣᱟ ᱥᱮᱨᱮᱧ ᱫᱚ ᱱᱮᱛᱟᱨ ᱦᱚᱸ ᱥᱟᱱᱛᱟᱲ ᱯᱚᱨᱜᱚᱱᱟ ᱨᱮᱭᱟᱜ ᱵᱩᱨᱩ ᱟᱧᱪᱟᱨ ᱠᱚᱨᱮ ᱛᱟᱨᱠᱚ ᱛᱟᱹᱠᱤᱡ ᱵᱟᱲᱟᱭ ᱠᱟᱱᱟ᱾ ᱠᱩᱞᱦᱤ ᱰᱟᱦᱟᱨ ᱛᱮᱢ ᱛᱟᱲᱟᱢ ᱞᱮᱠᱷᱟᱱ ᱱᱤᱛ ᱦᱚᱸ ᱞᱩᱛᱩᱨ ᱨᱮ ᱟᱸᱡᱚᱢ ᱦᱤᱡᱩᱜᱼᱟ ᱜᱩᱦᱩᱰ ᱜᱩᱦᱩᱰ᱾ ᱱᱚᱝᱠᱟ ᱜᱮ ᱟᱠᱷᱲᱟ ᱠᱚᱨᱮ ᱚᱬᱦᱮ ᱟᱸᱡᱚᱢᱚᱜᱼᱟ, ᱮ ᱠᱷᱮᱨᱣᱟᱞ ᱠᱩᱲᱤ ᱠᱚ, ᱥᱮᱨᱮᱧ ᱤᱫᱤ ᱯᱮ᱾ ᱵᱟᱞᱮ ᱵᱮᱞᱟ ᱠᱷᱚᱱ ᱵᱮᱨᱮ ᱦᱟᱹᱥᱩᱨᱚᱜ ᱦᱟᱹᱵᱤᱡ ᱠᱟᱹᱢᱤ ᱨᱮ ᱥᱮᱨᱮᱧ, ᱥᱮᱨᱮᱧ ᱨᱮ ᱠᱟᱹᱢᱤ ᱯᱮ᱾ ᱡᱩᱣᱟᱹᱱ ᱡᱷᱟᱨ ᱛᱮ ᱯᱮᱨᱮᱡ ᱯᱷᱩᱲᱩᱜ ᱫᱩᱲᱩᱡ ᱦᱟᱹᱵᱤᱡ᱾ ᱮ ᱠᱷᱮᱨᱣᱟᱞ ᱠᱩᱲᱤ ᱠᱚ, ᱥᱮᱨᱮᱧ ᱤᱫᱤ ᱯᱮ᱾ ᱟᱯᱮᱭᱟᱜ ᱧᱩᱴᱩᱜ ᱚᱬᱦᱮ ᱛᱮ ᱦᱚᱭ ᱦᱟᱢᱟᱞ ᱦᱚᱪᱚᱭᱟ᱾ ᱠᱷᱟᱨᱥᱟᱞᱟᱜ ᱠᱩᱲᱤ ᱠᱚ, ᱢᱟᱨᱥᱟᱞ ᱤᱫᱤ ᱯᱮ᱾ ᱱᱤᱪᱷᱚᱠ ᱞᱟᱸᱫᱟ ᱛᱟᱯᱮ ᱛᱮ ᱪᱟᱢᱯᱟ ᱛᱟᱵᱚᱜᱮ᱾ ᱱᱚᱝᱠᱟᱱ ᱥᱮᱨᱮᱧ ᱟᱨ ᱚᱱᱚᱬᱦᱮ ᱨᱮᱱ ᱠᱟᱹᱨᱤᱜᱚᱞ ᱱᱤᱛᱚᱜ ᱟᱵᱚ ᱛᱟᱞᱟᱨᱮ ᱵᱟᱹᱱᱩᱭᱟ᱾ ᱢᱮᱱᱠᱷᱟᱱ ᱚᱱᱛᱚᱨ ᱫᱚ ᱱᱤᱛ ᱦᱚᱸᱭ ᱜᱟᱭᱜᱚᱢ ᱤᱫᱤᱭᱮᱫᱟ᱾ ᱥᱟᱱᱛᱟᱲᱤ ᱥᱟᱶᱦᱮᱫ ᱨᱮᱭᱟᱜ ᱥᱟᱹᱲᱤᱢ ᱨᱮ ᱡᱟᱦᱟᱸ ᱛᱤᱱᱟᱹᱜ ᱤᱯᱤᱞ ᱠᱚ ᱰᱤᱜᱽ ᱰᱤᱜᱚᱜ ᱠᱟᱱᱟ, ᱩᱱᱠᱩ ᱢᱩᱫᱽᱨᱮ ᱢᱤᱫᱴᱟᱝ ᱤᱯᱤᱞᱟᱜ ᱧᱩᱛᱩᱢ ᱫᱚ ᱠᱟᱱᱟ ᱜᱳᱨᱟᱪᱟᱸᱫᱽ ᱴᱩᱰᱩ᱾ ᱡᱤ ᱥᱤ ᱴᱩᱰᱩ ᱧᱩᱛᱩᱢ ᱛᱮᱜᱮ ᱰᱷᱮᱨ ᱦᱚᱲ ᱠᱚ ᱵᱟᱲᱟᱭᱮᱭᱟ᱾ ᱦᱮᱸ, ᱩᱱᱤᱭᱟᱜ ᱜᱮ ᱱᱚᱣᱟ ᱥᱮᱨᱮᱧ ᱥᱮ ᱚᱱᱚᱬᱦᱮ ᱫᱚ᱾ ᱡᱤ ᱥᱤ ᱴᱩᱰᱩ ᱡᱟᱦᱟᱸ ᱚᱠᱛᱮ ᱫᱷᱟᱹᱨᱛᱤ ᱨᱮᱭ ᱡᱟᱱᱟᱢ ᱞᱮᱱᱟ, ᱚᱱᱟ ᱚᱠᱛᱮ ᱫᱚ ᱥᱟᱱᱛᱟᱲᱤ ᱯᱟᱹᱨᱥᱤ ᱥᱟᱶᱦᱮᱫ ᱟᱹᱰᱤ ᱢᱩᱦᱤᱢ ᱫᱚᱥᱟ ᱨᱮ ᱛᱟᱦᱮᱸ ᱠᱟᱱᱟ᱾ ᱠᱚᱲᱟᱢ ᱪᱮᱴᱟᱜ ᱠᱟᱛᱮᱫ ᱥᱟᱱᱛᱟᱲ, ᱥᱟᱱᱛᱟᱲ ᱞᱮᱠᱟᱛᱮ ᱩᱯᱨᱩᱢ ᱵᱟᱝ ᱠᱚ ᱮᱢ ᱫᱟᱲᱮᱭᱟᱜ ᱠᱟᱱ ᱛᱟᱦᱮᱸᱫ᱾ ᱨᱚᱲ ᱱᱤᱥᱲᱟᱹᱣ ᱚᱪᱚᱜ ᱵᱚᱛᱚᱨ ᱛᱮ ᱥᱟᱱᱛᱟᱲᱤ ᱛᱮ ᱨᱚᱲ ᱦᱚᱸᱠᱚ ᱵᱟᱹᱜᱤᱭᱮᱫ ᱛᱟᱦᱮᱸᱫ᱾ ᱱᱚᱝᱠᱟᱱ ᱢᱩᱦᱤᱢ ᱵᱤᱫᱟᱹᱞ ᱨᱮ ᱡᱤ ᱥᱤ ᱴᱩᱰᱩᱣᱟᱜ ᱡᱟᱱᱟᱢ ᱫᱚ᱾ ᱡᱤ ᱥᱤ ᱴᱩᱰᱩ ᱫᱚ 1922 ᱥᱟᱞ ᱠᱷᱚᱱ ᱩᱪᱷᱟᱹᱱᱚᱜ ᱯᱮᱲᱟ ᱦᱚᱲ ᱧᱩᱛᱩᱢᱟᱱ ᱥᱟᱶᱦᱮᱫ ᱥᱟᱠᱟᱢ ᱨᱮ ᱚᱞ ᱚᱞ ᱛᱮ ᱥᱟᱶᱦᱮᱫ ᱡᱤᱭᱚᱱ ᱨᱮᱭ ᱟᱬᱜᱚ ᱦᱮᱡ ᱞᱮᱱᱟ᱾ ᱚᱱᱚᱬᱦᱮ ᱟᱛᱮ ᱜᱮ ᱯᱳᱭᱞᱳ ᱫᱚᱭ ᱟᱛᱨᱮ ᱞᱮᱫᱟ᱾ ᱥᱟᱱᱛᱟᱲᱤ ᱛᱮ ᱥᱟᱶᱦᱮᱫ ᱪᱟᱨᱪᱟ ᱨᱮ ᱢᱟᱲᱟᱝ ᱥᱮᱡ ᱫᱚ ᱢᱮᱱᱮᱠ ᱵᱤᱝᱥᱚ ᱥᱚᱛᱟᱵᱫᱤ ᱨᱮᱭᱟᱜ 40 ᱫᱚᱥᱚᱠ ᱥᱮᱱ ᱫᱚ ᱨᱳᱢᱟᱱ ᱟᱠᱷᱚᱨ ᱜᱮᱭ ᱵᱮᱣᱦᱟᱨᱮᱫ ᱛᱟᱦᱮᱸ᱾ ᱛᱟᱭᱚᱢ ᱫᱟᱨᱟᱢ 1947 ᱠᱷᱚᱱ ᱩᱪᱷᱟᱹᱱ ᱮᱦᱚᱵ ᱮᱱ ᱵᱤᱦᱟᱨ ᱥᱚᱨᱠᱟᱨᱟᱜ ᱦᱚᱲ ᱥᱚᱝᱵᱟᱫ ᱯᱚᱛᱨᱤᱠᱟ ᱨᱮᱦᱚᱸ ᱚᱞ ᱮ ᱮᱦᱚᱵ ᱠᱮᱫᱟ ᱟᱨ ᱩᱱᱫᱚ ᱫᱮᱵᱽᱱᱟᱜᱚᱨᱤ ᱟᱠᱷᱚᱨ ᱛᱮᱦᱚᱸ ᱥᱟᱶᱦᱮᱫ ᱪᱟᱨᱪᱟᱭ ᱮᱦᱚᱵ ᱠᱮᱫᱟ᱾ ᱚᱱᱟ ᱵᱮᱜᱚᱨ ᱟᱲᱟᱝ, ᱡᱩᱜᱽ ᱥᱤᱨᱤᱡᱚᱞ, ᱢᱩᱞᱩᱜ ᱮᱢᱟᱱ ᱯᱟᱛᱷᱟᱢ ᱠᱚᱨᱮ ᱡᱤ ᱥᱤ ᱴᱩᱰᱩᱣᱟᱜ ᱚᱞ ᱠᱚᱫᱚ ᱩᱪᱷᱟᱹᱱ ᱟᱠᱟᱱᱟ᱾ ᱡᱤ ᱥᱤ ᱴᱩᱰᱩ ᱫᱚᱭ ᱛᱟᱦᱮᱸ ᱠᱟᱱᱟ ᱚᱱᱟ ᱵᱤᱫᱟᱹᱞ ᱵᱤᱦᱟᱨ ᱯᱚᱱᱚᱛ ᱨᱮᱱ ᱦᱚᱲ, ᱱᱟᱦᱟᱜ ᱫᱚ ᱡᱷᱟᱲᱠᱷᱚᱸᱰ᱾ ᱵᱩᱠᱟᱹ ᱛᱚᱯᱟ ᱴᱷᱟᱶ ᱫᱚ ᱛᱟᱭ ᱰᱷᱳᱞᱠᱟᱴᱟ ᱥᱟᱞᱜᱟᱯᱟᱲᱟ ᱟᱛᱳ ᱨᱮ᱾ ᱚᱱᱟ ᱫᱚ ᱯᱟᱹᱠᱩᱲ ᱡᱮᱞᱟ ᱨᱮᱭᱟᱜ ᱯᱟᱹᱠᱩᱲᱤᱭᱟᱹ ᱛᱷᱟᱱᱟ ᱮᱞᱟᱠᱟ ᱨᱮ ᱢᱮᱱᱟᱜᱼᱟ᱾ ᱟᱯᱟᱛ ᱧᱩᱛᱩᱢ ᱫᱚ ᱢᱟᱛᱞᱟ ᱞᱚᱠᱷᱚᱱ ᱴᱩᱰᱩ ᱟᱨ ᱮᱸᱜᱟᱛ ᱠᱷᱟᱱ ᱫᱚ ᱨᱟᱱᱤ᱾ ᱡᱟᱱᱟᱢ ᱢᱟᱦᱟ ᱤᱫᱤ ᱠᱟᱛᱮ ᱫᱚ ᱱᱤᱛ ᱵᱟᱨ ᱞᱮᱠᱟ ᱚᱞᱚᱜᱚᱜ ᱠᱟᱱᱟ᱾ ᱢᱟᱱᱚᱛᱟᱱ ᱯᱚᱨᱤᱢᱚᱞ ᱦᱮᱢᱵᱽᱨᱚᱢᱟᱜ ᱥᱟᱶᱛᱟᱞᱤ ᱥᱟᱦᱤᱛᱭᱚ ᱤᱛᱤᱦᱟᱥ ᱨᱮᱫᱚ ᱚᱞ ᱟᱠᱟᱱᱟ 15 ᱡᱩᱞᱟᱭ 1918 ᱥᱟᱞ᱾ ᱢᱮᱱᱠᱷᱟᱱ Bibliography of the Santali Writers, ᱡᱟᱦᱟᱸ ᱫᱚ ᱚᱞ ᱤᱱᱰᱤᱭᱟ ᱥᱟᱱᱛᱟᱞᱤ ᱨᱟᱭᱴᱟᱨᱥ ᱯᱟᱦᱴᱟ ᱠᱷᱚᱱ 1995 ᱨᱮ ᱩᱪᱷᱟᱹᱱ ᱞᱮᱱᱟ, ᱚᱱᱟ ᱨᱮᱫᱚ 18 ᱡᱩᱞᱟᱭ 1918 ᱥᱟᱞ ᱚᱞ ᱢᱮᱱᱟᱜᱼᱟ᱾ ᱱᱚᱣᱟ ᱨᱮᱱᱟᱜ ᱛᱚᱛᱛᱷᱚ ᱫᱚ ᱡᱤ ᱥᱤ ᱴᱩᱰᱩ ᱟᱡ ᱜᱮᱭ ᱮᱢ ᱞᱮᱫᱟ᱾ ᱚᱱᱟ ᱵᱮᱜᱚᱨ ᱯᱟᱹᱠᱩᱲ ᱠᱚᱞᱮᱡᱽ ᱨᱮᱱ ᱯᱨᱚᱯᱷᱮᱥᱟᱨ ᱢᱟᱱᱚᱛᱟᱱ ᱢᱚᱦᱮᱱᱫᱨᱚ ᱵᱮᱥᱨᱟ ᱴᱷᱮᱱ ᱠᱷᱚᱱ ᱧᱟᱢ ᱟᱠᱟᱱ ᱛᱚᱛᱛᱷᱚ ᱦᱚᱸ 18 ᱡᱩᱞᱟᱭ ᱜᱮᱭ ᱢᱮᱱ ᱦᱚᱪᱚᱭᱮᱫᱟ᱾ ᱚᱱᱟ ᱞᱮᱠᱟᱛᱮ ᱤᱧᱟᱹᱜ ᱯᱟᱹᱛᱭᱟᱹᱣ ᱡᱤ ᱥᱤ ᱴᱩᱰᱩᱣᱟᱜ ᱡᱟᱱᱟᱢ ᱢᱟᱦᱟ ᱫᱚ 18 ᱡᱩᱞᱟᱭ 1918 ᱥᱟᱞ ᱜᱮ ᱛᱟᱦᱮᱸ ᱠᱟᱱᱟ᱾ ᱥᱟᱶᱦᱮᱫ ᱨᱮ ᱜᱳᱨᱟᱪᱟᱸᱫᱽ ᱴᱩᱰᱩ᱾ ᱜᱳᱨᱟᱪᱟᱸᱫᱽ ᱴᱩᱰᱩᱣᱟᱜ ᱯᱳᱭᱞᱳ ᱩᱪᱷᱟᱹᱱ ᱯᱩᱛᱷᱤ ᱫᱚ ᱪᱟᱸᱫᱽ ᱢᱟᱞᱟ᱾ ᱱᱚᱣᱟ ᱫᱚ ᱚᱱᱚᱬᱦᱮ ᱯᱩᱛᱷᱤ ᱠᱟᱱᱟ᱾ ᱩᱪᱷᱟᱹᱱ ᱞᱮᱱᱟ 1957 ᱥᱟᱞ ᱨᱮ᱾ ᱱᱚᱣᱟ ᱯᱩᱛᱷᱤ ᱨᱮᱫᱚ ᱡᱷᱚᱛᱚ ᱠᱚᱛᱮ 53ᱴᱤ ᱚᱱᱚᱬᱦᱮ ᱢᱮᱱᱟᱜ ᱟᱠᱟᱫᱟ᱾ ᱚᱱᱟ ᱨᱮᱭᱟᱜ ᱜᱮ ᱢᱤᱫ ᱚᱱᱚᱬᱦᱮ ᱫᱚ ᱧᱩᱨᱩᱜ ᱥᱟᱠᱟᱢ, ᱡᱟᱦᱟᱸ ᱫᱚ ᱯᱚᱪᱷᱤᱢ ᱵᱟᱝᱞᱟ ᱢᱚᱫᱽᱫᱷᱚ ᱥᱤᱠᱠᱷᱟ ᱯᱚᱨᱥᱚᱫᱟᱜ ᱢᱟᱫᱽᱫᱷᱚᱢᱤᱠ ᱨᱮᱭᱟᱜ ᱥᱟᱱᱛᱟᱲᱤ ᱥᱤᱞᱮᱵᱟᱥ ᱨᱮ ᱥᱮᱞᱮᱫ ᱞᱮᱱᱟ᱾ 9 ᱠᱞᱟᱥ ᱨᱮᱠᱚ ᱯᱟᱲᱦᱟᱣᱮᱫ ᱛᱟᱦᱮᱸ᱾ ᱧᱩᱨᱩᱜ ᱥᱟᱠᱟᱢ ᱫᱚ ᱢᱤᱫᱴᱮᱱ ᱨᱩᱯᱚᱠ ᱚᱱᱚᱬᱦᱮ ᱠᱟᱱᱟ᱾ ᱱᱚᱣᱟ ᱨᱮ ᱚᱱᱚᱬᱦᱤᱭᱟᱹ ᱫᱚ ᱧᱩᱨᱩᱜ ᱥᱟᱠᱟᱢ ᱫᱚ ᱢᱟᱹᱱᱢᱤ ᱡᱤᱣᱤ ᱥᱟᱞᱟᱜ ᱮ ᱛᱩᱞᱩᱡ ᱟᱠᱟᱫᱟ᱾ ᱥᱤᱨᱡᱚᱱ ᱨᱮ ᱦᱟᱹᱨᱭᱟᱹᱲ ᱥᱟᱠᱟᱢ ᱫᱚ ᱦᱤᱯᱤᱲ ᱦᱤᱯᱤᱲ ᱢᱚᱡᱽ ᱜᱮ ᱧᱮᱞᱚᱜᱼᱟ, ᱢᱮᱱᱠᱷᱟᱱ ᱚᱱᱟ ᱫᱚ ᱵᱟᱨᱥᱤᱧ ᱞᱟᱹᱜᱤᱫ ᱜᱮ ᱠᱟᱱᱟ᱾ ᱚᱠᱛᱮ ᱥᱮᱴᱮᱨ ᱞᱮᱱᱠᱷᱟᱱ ᱯᱟᱞᱚ ᱠᱟᱛᱮ ᱚᱛ ᱨᱮ ᱧᱩᱨᱩᱜᱼᱟ᱾ ᱱᱚᱝᱠᱟ ᱠᱟᱛᱮ ᱥᱤᱨᱡᱚᱱ ᱨᱮᱭᱟᱜ ᱨᱩᱯ ᱫᱚ ᱚᱫᱚᱞ ᱵᱚᱫᱚᱞᱚᱜ ᱛᱮᱜᱮ ᱛᱟᱦᱮᱱᱟ᱾ ᱱᱟᱣᱟ ᱟᱨ ᱢᱟᱨᱮ, ᱦᱤᱡᱩᱜ ᱟᱨ ᱥᱮᱱᱚᱜ ᱞᱮᱛᱟᱲ ᱜᱮ ᱢᱮᱱᱟᱜᱼᱟ᱾ ᱢᱟᱹᱱᱢᱤ ᱡᱤᱭᱚᱱ ᱦᱚᱸ ᱚᱱᱠᱟᱱ ᱜᱮᱭᱟ᱾ ᱱᱚᱣᱟ ᱧᱩᱨᱩᱜ ᱥᱟᱠᱟᱢ ᱚᱱᱚᱬᱦᱮ ᱫᱚ ᱚᱱᱟ ᱠᱟᱛᱷᱟ ᱜᱮᱭ ᱢᱮᱱ ᱚᱪᱚ ᱟᱠᱟᱫᱟ᱾ ᱚᱱᱟ ᱵᱮᱜᱚᱨ ᱫᱚᱥᱟᱨ ᱚᱱᱚᱬᱦᱮ ᱯᱩᱛᱷᱤ ᱛᱟᱭ ᱫᱚ ᱵᱟᱠᱷᱨᱟ᱾ ᱱᱚᱣᱟ ᱫᱚ 1986 ᱥᱟᱞ ᱨᱮ ᱩᱪᱷᱟᱹᱱ ᱟᱠᱟᱱᱟ᱾ 80 ᱜᱚᱴᱮᱱ ᱥᱟᱠᱟᱢ ᱨᱮᱭᱟᱜ ᱯᱩᱛᱷᱤ ᱠᱟᱱᱟ᱾ ᱟᱨᱮ ᱜᱚᱴᱮᱱ ᱚᱱᱚᱬᱦᱮ ᱟᱛᱮ ᱱᱚᱣᱟ ᱯᱩᱛᱷᱤ ᱫᱚ᱾ ᱚᱱᱚᱬᱦᱮ ᱠᱚᱫᱚ ᱦᱩᱭᱩᱜ ᱠᱟᱱᱟ ᱫᱤᱥᱚᱢ ᱞᱟᱹᱜᱤᱫ, ᱫᱮᱵ ᱫᱚᱨᱥᱚᱱ ᱟᱨ ᱟᱲᱟᱝ, ᱨᱤᱭᱚᱛ, ᱦᱩᱞ ᱨᱮᱭᱟᱜ ᱯᱟᱹᱦᱤᱞ ᱵᱷᱩᱣᱟᱹᱝ, ᱯᱤᱭᱟᱞᱯᱩᱨ, ᱵᱤᱨ ᱵᱟᱹᱡᱟᱹᱞ, ᱛᱤᱞᱠᱟᱹ ᱢᱟᱹᱡᱷᱤ ᱮᱢᱟᱱ᱾ ᱚᱱᱟ ᱵᱮᱜᱚᱨ ᱛᱟᱭᱚᱢ ᱛᱮ ᱟᱨᱦᱚᱸ ᱡᱩᱴᱤᱡ ᱟᱠᱟᱫᱟ ᱚᱫᱟ ᱫᱷᱩᱲᱤ ᱨᱮ ᱜᱟᱨᱜᱟᱰᱤ, ᱥᱟᱶ ᱵᱟᱹᱱᱩᱢ ᱠᱷᱟᱱ, ᱥᱟᱱᱛᱟᱞ ᱦᱩᱞ, ᱡᱩᱵᱫᱤ ᱪᱮᱫᱟᱢ ᱱᱤᱥᱩᱱᱮᱱᱟ, ᱥᱟᱱᱛᱟᱞ ᱯᱚᱨᱜᱚᱱᱟ ᱮᱢᱟᱱ ᱚᱱᱚᱬᱦᱮ᱾ ᱵᱟᱠᱷᱨᱟ ᱯᱩᱛᱷᱤ ᱨᱮᱭᱟᱜ ᱚᱱᱚᱬᱦᱮ ᱠᱚᱫᱚ ᱡᱷᱚᱛᱚ ᱜᱮ ᱥᱟᱱᱛᱟᱲ ᱦᱩᱞ ᱪᱮᱛᱟᱱ ᱨᱮ ᱚᱞ ᱟᱠᱟᱱᱟ᱾ ᱚᱱᱟ ᱫᱚ ᱚᱱᱚᱬᱦᱮ ᱠᱚ ᱨᱮᱭᱟᱜ ᱧᱩᱛᱩᱢ ᱠᱷᱚᱱ ᱜᱮ ᱵᱟᱰᱟᱭᱚᱜ ᱠᱟᱱᱟ᱾ ᱚᱱᱚᱬᱦᱤᱭᱟᱹᱣᱟᱜ ᱟᱲᱟᱝ ᱟᱹᱨᱤ ᱫᱚ ᱡᱩᱫᱟᱹ ᱜᱮᱭᱟ᱾ ᱡᱩᱫᱟᱹ ᱨᱟᱦᱟ, ᱥᱟᱵᱟᱫ ᱵᱮᱣᱦᱟᱨ ᱨᱮ ᱡᱩᱫᱟᱹ ᱡᱩᱫᱟᱹ ᱛᱮᱫ ᱠᱚ ᱧᱮᱞᱚᱜᱼᱟ᱾ ᱪᱟᱸᱫᱽᱢᱟᱞᱟ ᱯᱩᱛᱷᱤ ᱪᱤᱱᱦᱟᱹᱯ ᱚᱱᱚᱞ ᱨᱮ ᱢᱟᱱᱚᱥ ᱴᱩᱰᱩ ᱵᱤᱮ ᱚᱞᱮᱫ ᱠᱟᱱᱟᱭ, ᱜᱳᱨᱟᱪᱟᱸᱫᱽ ᱵᱟᱹᱵᱩᱣᱟᱜ ᱚᱱᱚᱬᱦᱮ ᱠᱷᱚᱱ ᱟᱭᱢᱟ ᱜᱮ ᱟᱨ ᱟᱭᱢᱟ ᱫᱷᱟᱣ ᱤᱧᱟᱹᱜ ᱥᱠᱩᱞ ᱡᱤᱵᱚᱱ ᱨᱤᱧ ᱢᱩᱠᱷᱚᱥᱛᱚ ᱞᱮᱫᱟ᱾ ᱩᱱᱤᱭᱟᱜ ᱥᱟᱱᱛᱟᱞ ᱯᱟᱨᱜᱟᱱᱟ ᱡᱟᱱᱟᱢ ᱫᱤᱥᱚᱢ ᱢᱟ ᱥᱠᱩᱞ ᱨᱮᱭᱟᱜ ᱢᱤᱢᱤᱫ ᱢᱟᱨᱟᱝ ᱡᱟᱨᱣᱟ ᱨᱮ ᱟᱨ ᱢᱟᱱᱚᱛᱟᱱ ᱯᱮᱲᱟ ᱠᱚ ᱟᱛᱟᱝ ᱫᱟᱨᱟᱢ ᱠᱚᱨᱮ ᱦᱩᱞᱟᱹᱥ ᱟᱨ ᱠᱷᱩᱞᱟᱹᱥᱟ ᱟᱲᱟᱝ ᱛᱮ ᱟᱭᱢᱟ ᱫᱷᱟᱣ ᱛᱤᱧ ᱥᱮᱨᱮᱧ ᱞᱮᱫᱟ᱾ ᱱᱚᱣᱟ ᱫᱷᱟᱨᱟ ᱛᱮᱜᱮ ᱩᱱᱤᱭᱟᱜ ᱚᱱᱚᱬᱦᱮ ᱠᱚ ᱥᱟᱶᱛᱤᱧ ᱩᱯᱨᱩᱢ ᱢᱟᱲᱟᱝ ᱮᱱᱟ᱾ ᱟᱨᱦᱚᱸ ᱩᱱᱤᱭᱟᱜ ᱛᱤ ᱛᱮ ᱚᱞᱟᱜ ᱠᱷᱚᱱ ᱟᱭᱢᱟ ᱡᱩᱫᱟᱹ ᱡᱩᱫᱟᱹ ᱚᱱᱚᱬᱦᱮ ᱠᱚ ᱟᱸᱡᱚᱢ ᱟᱨ ᱯᱟᱲᱦᱟᱣ ᱡᱚᱝ ᱟᱹᱛ ᱛᱟᱠ ᱛᱟᱠ ᱨᱤᱧ ᱧᱟᱢ ᱟᱠᱟᱫᱟ᱾ ᱱᱚᱣᱟ ᱠᱟᱛᱷᱟ ᱠᱷᱚᱱ ᱜᱮ ᱵᱟᱰᱟᱭᱚᱜᱼᱟ, ᱚᱱᱚᱬᱦᱤᱭᱟᱹ ᱜᱳᱨᱟᱪᱟᱸᱫᱽ ᱴᱩᱰᱩᱣᱟᱜ ᱚᱱᱚᱬᱦᱮ ᱥᱮ ᱥᱮᱨᱮᱧ ᱠᱚᱫᱚ ᱚᱱᱟ ᱵᱤᱫᱟᱹᱞ ᱨᱮᱦᱚᱸ ᱢᱟᱹᱱᱢᱤ ᱢᱚᱱᱮᱭ ᱜᱟᱭᱜᱚᱢ ᱫᱟᱲᱮᱭᱟᱜ ᱛᱟᱦᱮᱸ᱾ ᱚᱱᱚᱬᱦᱮ ᱵᱮᱜᱚᱨ ᱩᱱᱤᱭᱟᱜ ᱠᱟᱹᱦᱱᱤ ᱫᱚ ᱦᱩᱭᱩᱜ ᱠᱟᱱᱟ ᱫᱤᱞᱜᱟᱹᱨᱤᱭᱟᱹ ᱥᱤᱠᱟᱹᱨᱤᱭᱟᱹ ᱴᱩᱰᱩ᱾ ᱠᱟᱹᱦᱱᱤ ᱨᱮᱭᱟᱜ ᱛᱮᱛᱮᱫ ᱠᱟᱛᱷᱟ ᱥᱮ ᱥᱤᱠᱷᱱᱟᱹᱛ ᱫᱚ ᱱᱚᱣᱟ ᱜᱮ ᱡᱮ ᱵᱤᱯᱚᱫ ᱨᱮᱫᱚ ᱫᱩᱥᱢᱚᱱ ᱥᱟᱶ ᱦᱚᱸᱠᱚ ᱜᱟᱯᱟᱱᱚᱜᱼᱟ᱾ ᱜᱳᱨᱟᱪᱟᱸᱫᱽ ᱴᱩᱰᱩᱣᱟᱜ ᱟᱹᱰᱤᱜᱟᱱ ᱚᱱᱚᱞ ᱚᱱᱚᱬᱦᱮ ᱯᱩᱛᱷᱤ ᱜᱮ ᱵᱟᱝ ᱪᱷᱟᱯᱟᱣ ᱟᱠᱟᱱᱟ, ᱡᱮᱞᱮᱠᱟ ᱛᱚᱞ ᱤᱱᱫᱟᱨᱟ, ᱡᱳᱥᱮᱯᱷ ᱤᱥᱨᱟᱭᱮᱞ, ᱰᱮᱵᱷᱤᱰ ᱟᱨ ᱜᱳᱨᱞᱤᱭᱟᱛ, ᱫᱤᱞᱟᱱ ᱰᱮᱱᱤᱭᱟᱞ ᱮᱢᱟᱱ᱾ ᱚᱞ ᱤᱱᱫᱟᱨᱟ ᱫᱚ ᱥᱟᱱᱛᱟᱲ ᱞᱟᱠᱪᱟᱨ ᱨᱮᱭᱟᱜ ᱚᱱᱚᱞ ᱞᱮᱠᱟ ᱟᱴᱠᱟᱨᱚᱜ ᱠᱟᱱᱟ᱾ ᱥᱟᱨᱮᱡᱟᱜ ᱠᱚᱫᱚ ᱮᱴᱟᱜ ᱞᱟᱠᱪᱟᱨ ᱨᱮᱭᱟᱜ ᱚᱱᱚᱞ ᱞᱮᱠᱟ ᱵᱩᱡᱷᱟᱹᱜ ᱠᱟᱱᱟ᱾ ᱡᱚᱛᱚᱱ ᱡᱚᱜᱟᱣ ᱨᱮ ᱢᱮᱱᱟᱜ ᱠᱷᱟᱱ ᱥᱟᱱᱛᱟᱲᱤ ᱥᱟᱶᱦᱮᱫ ᱨᱮᱭᱟᱜ ᱢᱟᱨᱟᱝ ᱫᱷᱚᱱ ᱜᱮ ᱠᱟᱱᱟ᱾ ᱥᱟᱶᱦᱮᱫ ᱪᱟᱨᱪᱟ ᱵᱮᱜᱚᱨ ᱦᱚᱸ ᱜᱳᱨᱟᱪᱟᱸᱫᱽ ᱴᱩᱰᱩ ᱫᱚ ᱥᱟᱶᱛᱟ ᱥᱩᱥᱟᱹᱨ ᱠᱟᱹᱢᱤ ᱨᱮᱦᱚᱸ ᱡᱚᱯᱲᱟᱣ ᱮ ᱛᱟᱦᱮᱸ ᱠᱟᱱᱟ᱾ ᱥᱟᱶᱛᱟ ᱨᱮᱭᱟᱜ ᱠᱟᱹᱢᱤ ᱞᱟᱹᱭᱛᱮ ᱩᱱᱤ ᱫᱚ ᱟᱢᱮᱨᱤᱠᱟ, ᱱᱚᱨᱣᱮ, ᱰᱮᱱᱢᱟᱨᱠ ᱮᱢᱟᱱ ᱫᱤᱥᱚᱢ ᱠᱚᱦᱚᱸᱭ ᱥᱟᱸᱜᱷᱟᱨ ᱟᱠᱟᱫᱟ᱾ ᱡᱤᱭᱚᱱ ᱨᱮ ᱩᱱᱤ ᱫᱚ ᱟᱹᱰᱤ ᱥᱮᱡ ᱛᱮᱜᱮ ᱯᱟᱹᱨᱩᱠᱷᱤᱭᱟᱹ ᱥᱮ ᱟᱹᱰᱤ ᱛᱤᱠᱷᱚᱲ ᱮ ᱛᱟᱦᱮᱸ ᱠᱟᱱᱟ, ᱡᱮᱞᱮᱠᱟ ᱥᱮᱨᱮᱧ ᱫᱩᱨᱟᱹᱝ, ᱯᱷᱩᱴᱵᱚᱞ ᱮᱱᱮᱡ, ᱯᱟᱭᱨᱟᱜ, ᱦᱟᱹᱠᱩ ᱥᱟᱵ, ᱥᱮᱸᱫᱽᱨᱟ ᱠᱟᱨᱠᱟ, ᱥᱠᱟᱣᱴᱤᱝ ᱟᱨ ᱯᱷᱳᱴᱳᱜᱨᱟᱯᱷᱤ ᱞᱮᱠᱟᱱ ᱥᱚᱠᱷ ᱦᱚᱸ ᱛᱟᱦᱮᱸ ᱠᱟᱱ ᱛᱟᱭᱟ᱾ ᱥᱟᱶᱦᱮᱫ ᱪᱟᱨᱪᱟ ᱟᱨ ᱢᱟᱹᱱᱢᱤ ᱵᱷᱟᱹᱞᱟᱹᱭ ᱠᱟᱹᱢᱤ ᱨᱮ ᱡᱚᱯᱲᱟᱣ ᱛᱟᱦᱮᱱ ᱠᱷᱟᱹᱛᱤᱨ ᱜᱳᱨᱟᱪᱟᱸᱫᱽ ᱴᱩᱰᱩ ᱫᱚ ᱟᱭᱢᱟ ᱥᱟᱨᱦᱟᱣ ᱥᱤᱨᱯᱟᱹ ᱦᱚᱸᱭ ᱧᱟᱢ ᱟᱠᱟᱫᱟ, ᱡᱮᱞᱮᱠᱟ ᱵᱷᱟᱨᱚᱛᱤᱭᱚ ᱥᱟᱶᱛᱟᱞᱤ ᱥᱟᱦᱤᱛᱛᱚ ᱵᱟᱭᱥᱤ ᱫᱮᱣᱜᱷᱚᱨ ᱠᱷᱚᱱ ᱥᱟᱨᱦᱟᱣ ᱟᱱᱟᱜ ᱮ ᱧᱟᱢ ᱟᱠᱟᱫᱟ 1973 ᱥᱟᱞ ᱨᱮ᱾ ᱥᱟᱱᱛᱟᱞᱤ ᱨᱟᱭᱴᱟᱨᱥ ᱨᱤᱥᱮᱯᱥᱚᱱᱥ ᱠᱚᱢᱤᱴᱤ ᱥᱟᱸᱛᱨᱟᱜᱟᱪᱷᱤ ᱦᱟᱣᱲᱟ, ᱯᱚᱪᱷᱤᱢ ᱵᱟᱝᱞᱟ ᱠᱷᱚᱱ ᱦᱤᱦᱤᱲᱤ ᱯᱤᱯᱤᱲᱤ ᱥᱤᱨᱳᱯᱟ 1985 ᱥᱟᱞ ᱨᱮᱭ ᱟᱛᱟᱝ ᱟᱠᱟᱫᱟ᱾ ᱜᱩᱨᱩ ᱜᱚᱢᱠᱮ ᱥᱤᱨᱳᱯᱟ 1987 ᱥᱟᱞ ᱨᱮ ᱥᱟᱱᱛᱟᱞᱤ ᱥᱟᱦᱤᱛᱛᱚ ᱯᱚᱨᱤᱥᱚᱫᱽ ᱠᱚᱨᱦᱚᱲᱵᱤᱞ ᱫᱩᱢᱠᱟ ᱠᱷᱚᱱᱮ ᱧᱟᱢ ᱟᱠᱟᱫᱟ᱾ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮ ᱟᱭᱥᱚ ᱯᱟᱦᱴᱟ ᱠᱷᱚᱱ ᱥᱤᱨᱳᱯᱟᱭ ᱦᱟᱢᱮᱴ ᱟᱠᱟᱫᱟ 1994 ᱥᱟᱞ ᱨᱮ᱾ ᱯᱟᱹᱴᱷᱩᱣᱟᱹ ᱡᱤᱭᱚᱱ ᱟᱨ ᱟᱹᱥᱩᱞᱚᱜ ᱠᱟᱹᱢᱤ᱾ ᱱᱩᱱ ᱢᱟᱨᱟᱝ ᱢᱚᱦᱚᱛᱟᱱ ᱚᱱᱚᱬᱦᱤᱭᱟᱹ ᱜᱳᱨᱟᱪᱟᱸᱫᱽ ᱴᱩᱰᱩ ᱫᱚ ᱟᱭᱟᱜ ᱯᱟᱹᱴᱷᱩᱣᱟᱹ ᱡᱤᱭᱚᱱᱮ ᱮᱦᱚᱵ ᱞᱮᱫᱟ ᱠᱟᱭᱨᱟᱵᱚᱱᱤ ᱢᱤᱥᱚᱱ ᱢᱤᱰᱤᱞ ᱥᱠᱩᱞ ᱨᱮ᱾ ᱚᱱᱟ ᱛᱟᱭᱚᱢ ᱫᱚ ᱦᱟᱡᱟᱨᱤᱵᱟᱜᱽ ᱥᱮᱱᱴ ᱠᱚᱞᱚᱢᱵᱟᱥ ᱠᱚᱞᱮᱡᱤᱭᱮᱴ ᱥᱠᱩᱞ ᱠᱷᱚᱱ ᱯᱨᱚᱵᱮᱥᱤᱠᱟ ᱯᱚᱨᱤᱠᱠᱷᱟᱭ ᱯᱟᱥ ᱞᱮᱫᱟ᱾ ᱟᱭ.ᱮ. ᱯᱟᱲᱦᱟᱜ ᱞᱟᱹᱜᱤᱫ ᱛᱮ ᱵᱷᱚᱨᱛᱤ ᱞᱮᱱᱟᱭ ᱦᱟᱡᱟᱨᱤᱵᱟᱜᱽ ᱥᱮᱱᱴ ᱠᱚᱞᱚᱢᱵᱟᱥ ᱠᱚᱞᱮᱡᱽ ᱨᱮ᱾ ᱢᱮᱱᱠᱷᱟᱱ 2 ᱥᱮᱨᱢᱟ ᱯᱟᱲᱦᱟᱣ ᱛᱟᱭᱚᱢ ᱚᱲᱟᱜ ᱨᱮᱭᱟᱜ ᱵᱟᱹᱲᱤᱡ ᱦᱟᱞᱚᱛ ᱠᱷᱟᱹᱛᱤᱨ ᱵᱤᱰᱟᱹᱣ ᱫᱚ ᱵᱟᱭ ᱮᱢ ᱫᱟᱲᱮᱭᱟᱫᱟ᱾ ᱯᱟᱲᱦᱟᱣ ᱫᱚ ᱴᱷᱟᱠᱮᱫ ᱮᱱ ᱛᱟᱭᱟ᱾ 1943 ᱥᱟᱞ ᱨᱮ ᱵᱷᱟᱜᱚᱞᱯᱩᱨ ᱴᱤᱪᱟᱨᱥ ᱴᱨᱮᱱᱤᱝ ᱠᱚᱞᱮᱡᱽ ᱠᱷᱚᱱ ᱴᱨᱮᱱᱤᱝ ᱮ ᱯᱟᱥ ᱞᱮᱫᱟ ᱟᱨ ᱚᱱᱟ ᱛᱟᱭᱚᱢ ᱜᱮ ᱠᱟᱭᱨᱟᱵᱚᱱᱤ ᱥᱟᱱᱛᱟᱞ ᱦᱟᱭ ᱥᱠᱩᱞ ᱨᱮᱱ ᱮᱥᱤᱥᱴᱮᱱᱴ ᱮ ᱵᱟᱦᱟᱞ ᱞᱮᱱᱟ᱾ ᱪᱮᱪᱮᱫ ᱤᱡ ᱟᱜ ᱠᱟᱹᱢᱤ ᱛᱩᱞᱩᱡ ᱜᱮ ᱯᱟᱲᱦᱟᱣ ᱨᱮ ᱪᱷᱩᱴᱟᱹᱣ ᱮ ᱛᱟᱦᱮᱸ ᱠᱟᱱᱟ᱾ ᱱᱚᱝᱠᱟ ᱠᱟᱛᱮ 1961 ᱥᱟᱞ ᱨᱮ ᱵᱤ.ᱮ. ᱯᱚᱨᱤᱠᱠᱷᱟᱭ ᱯᱟᱥ ᱠᱮᱫᱟ᱾ 1962 ᱥᱟᱞ ᱦᱟᱹᱵᱤᱡ ᱫᱚ ᱮᱥᱤᱥᱴᱮᱱᱴ ᱴᱤᱪᱟᱨ ᱮ ᱛᱟᱦᱮᱸ ᱠᱟᱱᱟ᱾ 1963 ᱥᱟᱞ ᱨᱮᱫᱚ ᱥᱠᱩᱞ ᱨᱮᱱ ᱚᱫᱽᱫᱷᱚᱠᱠᱷᱚ ᱞᱮᱠᱟᱛᱮᱭ ᱵᱟᱦᱟᱞ ᱞᱮᱱᱟ ᱟᱨ 1980 ᱥᱟᱞ ᱨᱮ ᱚᱫᱽᱫᱷᱚᱠᱠᱷᱚ ᱯᱚᱫᱽ ᱠᱷᱚᱱ ᱜᱮᱭ ᱡᱤᱨᱟᱹᱣ ᱟᱠᱟᱱᱟ᱾ ᱡᱤᱨᱟᱹᱣ ᱠᱟᱛᱮ ᱦᱚᱸ ᱩᱱᱤ ᱫᱚ ᱚᱱᱟ ᱥᱠᱩᱞ ᱨᱮ ᱵᱤᱱ ᱵᱮᱛᱚᱱ ᱛᱮ ᱥᱚᱢᱯᱟᱫᱚᱠ ᱞᱮᱠᱟᱛᱮᱭ ᱠᱟᱹᱢᱤ ᱟᱠᱟᱫᱟ ᱟᱨ ᱜᱳᱨᱟᱪᱟᱸᱫᱽ ᱴᱩᱰᱩᱣᱟᱜ ᱠᱩᱨᱩᱢᱩᱴᱩ ᱛᱮᱜᱮ ᱠᱟᱭᱨᱟᱵᱚᱱᱤ ᱟᱛᱳ ᱨᱮ ᱥᱟᱱᱛᱟᱞ ᱠᱷᱨᱤᱥᱴᱟᱱ ᱠᱚᱞᱮᱡᱽ ᱵᱮᱨᱮᱫ ᱞᱮᱱᱟ᱾ ᱢᱮᱱᱠᱷᱟᱱ ᱥᱤᱨᱡᱚᱱ ᱨᱮᱭᱟᱜ ᱟᱹᱨᱤ ᱞᱮᱠᱟ ᱛᱮᱜᱮ ᱧᱩᱨᱩᱜ ᱥᱟᱠᱟᱢ ᱞᱮᱠᱟᱜᱮ ᱩᱱᱤ ᱦᱚᱸ ᱯᱟᱞᱚ ᱠᱟᱛᱮᱭ ᱧᱩᱨ ᱮᱱᱟ 24 ᱢᱟᱨᱪ 2003 ᱥᱟᱞ ᱨᱮ᱾ ᱥᱟᱱᱛᱟᱲᱤ ᱥᱟᱶᱦᱮᱫ ᱨᱮ ᱜᱳᱨᱟᱪᱟᱸᱫᱽ ᱴᱩᱰᱩ, ᱱᱚᱣᱟ ᱧᱩᱛᱩᱢ ᱫᱚ ᱡᱩᱜᱮ ᱡᱩᱜᱮ ᱡᱷᱟᱠ ᱡᱷᱟᱠ ᱚᱞ ᱜᱮ ᱛᱟᱦᱮᱱᱟ ᱥᱚᱱᱟ ᱟᱠᱷᱚᱨ ᱛᱮ᱾ ᱥᱟᱱᱛᱟᱲᱤ ᱥᱟᱶᱦᱮᱫ ᱨᱮ ᱜᱳᱨᱟᱪᱟᱸᱫᱽ ᱴᱩᱰᱩᱣᱟᱜ ᱮᱱᱮᱢ ᱵᱟᱵᱚᱫ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱱᱚᱞ ᱦᱮᱢᱵᱽᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱥᱟᱶᱛᱟ ᱥᱩᱥᱟᱹᱨᱤᱭᱟᱹ ᱥᱩᱠᱪᱟᱸᱫᱽ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱠᱩᱞᱦᱤ ᱫᱩᱣᱟᱹᱨ ᱨᱮ ᱥᱟᱨᱡᱚᱢ, ᱵᱟᱲᱜᱮ ᱫᱩᱣᱟᱹᱨ ᱨᱮ ᱢᱟᱛᱠᱚᱢ, ᱭᱟᱞᱟᱜ ᱵᱟᱞᱟᱜ ᱡᱩᱨᱤ ᱰᱟᱹᱨ ᱠᱟᱱᱟ᱾ ᱭᱟᱞᱟᱜ ᱵᱟᱞᱟᱜ ᱡᱩᱨᱤ ᱰᱟᱹᱨ ᱠᱟᱱᱟ᱾ ᱫᱚᱢᱵᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾